ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱤᱧ ᱨᱳᱢᱤᱭᱳ ᱟᱯᱮ ᱠᱚ ᱥᱟᱢᱱᱮ ᱛᱮ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱛᱚ ᱛᱮᱦᱮᱧᱟᱜ ᱢᱮᱪ ᱫᱚ ᱦᱟᱸᱜ ᱠᱚᱥᱴᱚᱢ ᱢᱮᱪ ᱠᱟᱱᱟ, ᱚᱱᱟ ᱦᱚᱸ ᱵᱟᱞᱮᱥᱚᱨ ᱥᱟᱞᱟᱜ᱾ ᱛᱚ ᱤᱧ ᱫᱚ ᱦᱟᱸᱜ ᱢᱚᱭᱩᱨᱵᱷᱚᱸᱡᱽ ᱯᱟᱥᱴᱟ ᱨᱤᱧ ᱠᱷᱮᱞ ᱠᱟᱱᱟ᱾ ᱛᱚ ᱵᱟᱞᱮᱥᱚᱨ ᱠᱚ ᱫᱟᱲᱮᱜ ᱠᱟᱱᱟ ᱥᱮ ᱢᱚᱭᱩᱨᱵᱷᱚᱸᱡᱽ ᱠᱚ ᱫᱟᱲᱮᱜ ᱠᱟᱱᱟ, ᱛᱚ ᱟᱯᱮ ᱵᱚᱭᱦᱟ ᱠᱚ ᱵᱷᱤᱰᱤᱭᱳ ᱞᱟᱥᱴ ᱫᱷᱟᱹᱵᱤᱡ ᱧᱮᱞ ᱛᱟᱵᱚᱱ ᱯᱮ᱾ ᱛᱚ ᱵᱟᱵᱚᱱ ᱵᱤᱞᱚᱢᱟ, ᱛᱚᱵᱮ ᱵᱷᱤᱰᱤᱭᱳ ᱵᱚᱱ ᱟᱨᱟᱢᱵᱚᱭ ᱞᱮᱜᱮ᱾ अभी मजा आएगा ना भिड़ू। ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱜᱮᱢ ᱟᱨᱟᱢᱵᱚ ᱦᱩᱭ ᱟᱠᱟᱱᱟ᱾ ᱱᱚᱣᱟ ᱜᱮᱢ ᱨᱮᱱᱟᱜ ᱯᱩᱭᱞᱩ ᱨᱟᱣᱩᱱᱰ ᱠᱟᱱᱟ᱾ ᱫᱮᱠᱷᱟ ᱡᱟᱣ ᱪᱮᱫ ᱪᱤᱠᱟᱹᱜ ᱠᱟᱱᱟ, ᱵᱟᱞᱮᱥᱚᱨ ᱴᱤᱢ ᱮ ᱫᱟᱲᱮᱜ ᱠᱟᱱᱟ ᱥᱮ ᱢᱚᱭᱩᱨᱵᱷᱚᱸᱡᱽ ᱴᱤᱢ ᱮ ᱫᱟᱲᱮᱜ ᱠᱟᱱᱟ᱾ ᱛᱚ ᱫᱮᱠᱷᱟ ᱡᱟᱣ᱾ ᱳ ᱵᱷᱟᱭ ᱥᱟᱵ, ᱢᱤᱫ ᱦᱚᱲ ᱣᱟᱱ ᱴᱮᱯ ᱮ ᱡᱚᱢ ᱦᱩᱭ ᱟᱠᱟᱫᱼᱟ, ᱟᱹᱰᱤ ᱱᱟᱯᱟᱭ᱾ ᱳ, ᱩᱱᱠᱩ ᱨᱤᱵᱷᱟᱭᱤᱵᱷ ᱵᱟᱠᱷᱨᱟ ᱠᱚ ᱪᱟᱞᱟᱜ ᱠᱟᱱᱟ, ᱵᱟᱹᱧ ᱨᱤᱵᱷᱟᱭᱤᱵᱷ ᱦᱚᱪᱚ ᱠᱚᱣᱟ, ᱛᱚ ᱠᱞᱤᱭᱟᱨ ᱵᱟᱠᱷᱨᱟᱧ ᱪᱮᱥᱴᱟᱭᱟ᱾ ᱛᱚ ᱟᱨ ᱢᱤᱫ ᱦᱚᱲᱤᱧ ᱪᱩᱴᱤ ᱠᱟᱱᱟ, ᱫᱮᱠᱷᱟ ᱡᱟᱣ ᱪᱮᱫ ᱪᱤᱠᱟᱹᱜ ᱠᱟᱱᱟ᱾ ᱳ ᱵᱷᱟᱭ, ᱳ ᱵᱷᱟᱭ, ᱤᱧ ᱠᱚ ᱰᱟᱣᱩᱱ ᱟᱠᱟᱫᱤᱧᱟ, ᱪᱮᱫᱟᱜ ᱥᱮ ᱵᱟᱱᱟ ᱦᱚᱲ ᱮᱱᱟ ᱠᱤᱱ᱾ ᱛᱚ ᱟᱞᱮ ᱨᱮᱱ ᱴᱤᱢ ᱢᱮᱴ ᱫᱮᱠᱷᱟ ᱡᱟᱣ ᱪᱮᱫ ᱪᱤᱠᱟᱹᱜ᱾ ᱳ ᱵᱷᱟᱭ ᱥᱟᱵ, ᱟᱹᱰᱤ ᱱᱟᱯᱟᱭ ᱛᱮ ᱴᱤᱢ ᱢᱮᱴ ᱠᱚ ᱩᱱᱤ ᱦᱚᱸᱠᱚ ᱰᱟᱣᱩᱱ ᱟᱠᱟᱫᱮᱭᱟ᱾ ᱛᱚ ᱫᱮᱠᱷᱟ ᱡᱟᱣ, ᱦᱚᱨᱤᱥ ᱵᱷᱟᱭ ᱨᱤᱵᱷᱟᱭᱤᱵᱷ ᱤᱧ ᱠᱟᱱᱟ᱾ ᱟᱹᱰᱤ ᱱᱟᱯᱟᱭ ᱠᱟᱛᱷᱟ, ᱨᱤᱵᱷᱟᱭᱤᱵᱷ ᱢᱟ ᱨᱤᱵᱷᱟᱭᱤᱵᱷ ᱦᱩᱭ ᱟᱠᱟᱱᱟ᱾ ᱫᱮᱠᱷᱟ ᱡᱟᱣ ᱪᱮᱫ ᱪᱤᱠᱟᱹᱜ ᱠᱟᱱᱟ᱾ ᱟᱨ ᱳ ᱵᱷᱟᱭ, ᱧᱮᱞ ᱯᱮ, ᱟᱞᱮ ᱨᱮ ᱯᱮ ᱦᱚᱲ ᱞᱮ ᱵᱟᱧᱪᱟᱣ ᱠᱟᱱᱟ ᱟᱨ ᱢᱤᱫ ᱦᱚᱲ, ᱳ ᱵᱷᱟᱭ, ᱞᱟᱹᱭ ᱞᱟᱹᱭ ᱛᱮᱜᱮ ᱦᱚᱨᱤᱥ ᱵᱷᱟᱭ ᱴᱨᱤᱯᱩᱞ ᱠᱤᱞ ᱦᱟᱛᱟᱣ ᱦᱩᱭ ᱟᱠᱟᱱᱟ᱾ ᱛᱚ ᱱᱚᱣᱟ ᱨᱟᱣᱩᱱᱰ, ᱫᱚᱥᱨᱟ ᱨᱟᱣᱩᱱᱰ ᱟᱨᱟᱢᱵᱚ ᱦᱩᱭ ᱟᱠᱟᱱᱟ᱾ ᱛᱚ ᱫᱮᱠᱷᱟ ᱡᱟᱣ ᱪᱮᱫ ᱪᱤᱠᱟᱹᱜ ᱠᱟᱱᱟ᱾ ᱟᱞᱮ ᱢᱤᱥᱴᱟᱨ ᱳᱰᱤᱭᱟ ᱠᱚ ᱰᱟᱣᱩᱱ ᱟᱛᱮ ᱠᱚ ᱠᱞᱤᱭᱟᱨ ᱦᱩᱭ ᱟᱠᱟᱫᱟ ᱟᱨ ᱟᱞᱮ ᱯᱮ ᱦᱚᱲ ᱜᱮ ᱦᱮᱱᱟᱜ ᱞᱮ, 3 ᱵᱷᱟᱨᱥᱮᱥ 4᱾ ᱳ ᱵᱷᱟᱭ, ᱦᱮᱰ ᱦᱚᱸ ᱵᱟᱭ ᱵᱟᱡᱟᱜ ᱠᱟᱱᱟ᱾ ᱳ ᱡᱳ, ᱰᱟᱣᱩᱱ ᱟᱠᱟᱱᱟ ᱡᱳ ᱟᱹᱰᱤ ᱠᱚᱥᱴᱚ ᱛᱮ᱾ ᱛᱚ ᱟᱹᱰᱤ ᱱᱟᱯᱟᱭ ᱛᱮ, ᱳ ᱵᱷᱟᱭ, ᱟᱨ ᱚᱠᱚᱭ ᱤᱱᱟᱹᱝ ᱠᱷᱟᱛᱟᱨᱱᱟᱠ ᱰᱮᱢᱮᱡᱽ ᱮᱢᱟᱹᱧ ᱠᱟᱱᱟ ᱵᱷᱟᱭ ᱥᱟᱵ᱾ ᱧᱮᱞ ᱟᱠᱟᱫ ᱱᱤᱭᱟᱹ ᱥᱤᱡᱤᱱ ᱨᱮ ᱦᱤᱨᱳ ᱥᱮᱴᱮᱨ ᱦᱩᱭ ᱟᱠᱟᱱᱟ ᱱᱩᱭ ᱠᱚᱲᱟ ᱫᱚ ᱵᱟᱞᱮᱥᱚᱨ ᱴᱤᱢ ᱨᱤᱱᱤᱡ᱾ ᱛᱚ ᱫᱮᱠᱷᱟ ᱡᱟᱣ ᱩᱱᱤ ᱠᱞᱤᱭᱟᱨ ᱛᱮ, ᱳ ᱵᱷᱟᱭ, ᱠᱞᱤᱭᱟᱨ ᱠᱞᱤᱭᱟᱨ ᱛᱮᱜᱮ ᱤᱧ ᱦᱚᱸᱠᱚ ᱠᱞᱤᱭᱟᱨ ᱜᱤᱰᱤ ᱠᱟᱫᱤᱧᱟ᱾ ᱫᱮᱠᱷᱟ ᱡᱟᱣ, ᱫᱮᱠᱷᱟ ᱡᱟᱣ ᱪᱮᱫ ᱪᱤᱠᱟᱹᱜ ᱠᱟᱱᱟ᱾ ᱦᱚᱨᱤᱥ ᱵᱷᱟᱭ ᱟᱨ ᱵᱮᱰ ᱵᱚᱭ ᱦᱮᱱᱟᱜ ᱠᱤᱱᱟ᱾ ᱳ ᱵᱷᱟᱭ, ᱱᱩᱭ ᱦᱚᱸᱠᱚ ᱠᱞᱤᱭᱟᱨ ᱠᱟᱫᱟ᱾ ᱧᱮᱞ ᱠᱮᱫᱟ ᱜᱮ ᱯᱮ ᱵᱚᱭᱦᱟ ᱪᱮᱫ ᱞᱮᱠᱟᱭ ᱜᱚᱡ ᱮᱱᱟ᱾ ᱛᱚ ᱱᱚᱣᱟ ᱜᱮᱢ ᱨᱮᱱᱟᱜ ᱛᱷᱟᱨᱰ ᱨᱟᱣᱩᱱᱰ ᱠᱟᱱᱟ᱾ ᱛᱚ ᱫᱮᱠᱷᱟ ᱡᱟᱣ ᱡᱮ ᱟᱨᱦᱚᱸ ᱩᱱᱤ ᱦᱤᱨᱳ ᱣᱟᱞᱟ ᱰᱨᱮᱥ ᱵᱟᱱᱫᱟ ᱜᱮ ᱤᱧᱟᱹᱜ ᱥᱟᱢᱱᱟ ᱛᱮ ᱦᱤᱡᱩᱜ ᱠᱟᱱᱟ ᱟᱹᱰᱤ ᱩᱥᱟᱹᱨᱟ᱾ ᱵᱚᱫᱮ ᱤᱧ ᱪᱮᱛᱟᱱ ᱨᱮᱜᱮ ᱨᱟᱹᱜᱤ ᱠᱟᱱᱟ, ᱮᱱᱟᱧ ᱰᱟᱣᱩᱱ ᱟᱠᱟᱫᱮ ᱛᱮ᱾ ᱳ ᱵᱷᱟᱭ, ᱱᱤᱛ ᱛᱚᱨᱟ ᱵᱷᱟᱭ ᱥᱟᱵ, ᱱᱩᱭ ᱢᱩᱠᱷᱟᱹᱨ ᱯᱷᱩᱠᱟᱹᱨ ᱦᱚᱨᱚᱜ ᱟᱛᱮ ᱦᱮᱡ ᱟᱠᱟᱱᱟ ᱵᱷᱟᱭ ᱥᱟᱵ᱾ ᱠᱩᱢᱵᱽᱲᱩ ᱞᱮᱠᱟ ᱧᱮᱞᱚᱜ ᱠᱟᱱᱟ, ᱟᱨ ᱤᱱᱟᱹ ᱡᱳᱨᱮ ᱴᱩᱴᱤᱧ ᱠᱟᱱᱟ᱾ ᱛᱚ ᱢᱮᱰᱤ ᱢᱤᱫᱴᱤᱡ ᱢᱟᱨᱟᱣ ᱟᱛᱮ ᱵᱚᱱ ᱩᱰᱩᱠᱚᱜᱼᱟ᱾ ᱛᱚ ᱟᱨᱦᱚᱸ ᱦᱤᱨᱳ ᱵᱟᱞᱟ ᱜᱮ ᱵᱷᱟᱭ ᱥᱟᱵ ᱨᱟᱹᱜᱤ ᱠᱟᱹᱫᱤᱧᱟ, ᱵᱚᱫᱮ ᱤᱧ ᱵᱟᱹᱧ ᱵᱟᱲᱟᱭ ᱫᱟᱲᱮᱭᱟᱜ ᱠᱟᱱᱟ ᱪᱮᱫ ᱪᱤᱠᱟᱹ ᱤᱧ ᱥᱟᱞᱟᱜ ᱜᱮ᱾ ᱳ ᱵᱷᱟᱭ, ᱥᱟᱢᱱᱟ ᱦᱟᱱᱛᱮ ᱱᱟᱱᱛᱮ ᱠᱷᱚᱱ ᱮᱱᱤᱢᱤ ᱠᱚ ᱫᱟᱹᱲ ᱩᱰᱩᱠᱚᱜ ᱠᱟᱱᱟ ᱵᱚᱭᱦᱟ, ᱧᱮᱞᱮᱫ ᱜᱮᱭᱟ ᱯᱮ᱾ ᱛᱚ ᱫᱮᱠᱷᱟ ᱡᱟᱣ ᱪᱮᱫ ᱪᱤᱠᱟᱹᱜ ᱠᱟᱱᱟ᱾ ᱠᱚᱵᱷᱚᱨ ᱠᱟᱹᱡ ᱦᱟᱛᱟᱣ ᱛᱮ ᱢᱮᱰᱤ ᱢᱤᱫᱴᱤᱡ ᱵᱚᱱ ᱢᱟᱨᱟᱣᱟ᱾ ᱛᱚ ᱢᱮᱰᱤ ᱢᱟᱨᱟᱣ ᱦᱩᱭ ᱟᱠᱟᱱᱟ᱾ ᱛᱚ ᱧᱮᱞ ᱛᱟᱵᱚᱱ ᱯᱮ, ᱟᱵᱚ ᱵᱮᱰ ᱵᱚᱭ ᱰᱟᱣᱩᱱ ᱦᱩᱭ ᱟᱠᱟᱱᱟ, ᱵᱤᱡᱩ ᱵᱷᱟᱭ ᱠᱤᱞ ᱟᱠᱟᱫᱟ, ᱵᱟᱝ, ᱵᱮᱰ ᱵᱚᱭ ᱵᱟᱝ, ᱥᱚᱨᱤ, ᱳᱰᱤᱭᱟ᱾ ᱛᱚ ᱫᱮᱠᱷᱟ ᱡᱟᱣ ᱵᱷᱟᱭ, ᱵᱟᱨ ᱫᱷᱟᱣ ᱤᱧ ᱴᱩᱴᱤ ᱠᱮᱫᱮ ᱨᱮᱦᱚᱸ ᱱᱩᱭ ᱵᱟᱭ ᱜᱚᱡ ᱞᱮᱱᱟ᱾ ᱟᱨᱮ ᱵᱚᱭᱦᱟ, ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱧᱮᱞ ᱯᱮ, 1 ᱵᱷᱟᱨᱥᱮᱥ 4 ᱥᱤᱪᱩᱭᱮᱥᱚᱱ ᱟᱠᱟᱱᱟ᱾ ᱪᱮᱫ ᱯᱮ ᱵᱷᱟᱹᱵᱤᱜᱼᱟ, ᱱᱚᱣᱟ ᱨᱟᱣᱩᱱᱰ ᱢᱟᱱᱮᱧ ᱫᱟᱲᱮ ᱦᱚᱪᱚ ᱫᱟᱲᱮᱭᱟᱞᱮᱭᱟ ᱥᱮ ᱵᱟᱝ, ᱠᱚᱢᱮᱱᱴ ᱛᱟᱵᱚᱱ ᱯᱮ᱾ ᱛᱚ ᱵᱟᱞᱮᱥᱚᱨ ᱵᱷᱟᱨᱥᱮᱥ ᱢᱚᱭᱩᱨᱵᱷᱚᱸᱡᱽ, ᱳ ᱵᱷᱟᱭ, ᱵᱚᱦᱩᱛ ᱵᱚᱲᱤᱭᱟ, ᱰᱟᱣᱩᱱ ᱟᱠᱟᱫᱤᱧ ᱢᱤᱫᱴᱤᱡ, ᱟᱨ ᱵᱟᱨ ᱦᱚᱲ ᱠᱤᱱ ᱰᱟᱣᱩᱱ ᱟᱠᱟᱱᱟ, ᱟᱨ ᱢᱤᱫ ᱦᱚᱲ ᱱᱚᱰᱮ ᱛᱟᱦᱮᱸ, ᱳ ᱵᱷᱟᱭ, ᱱᱩᱭ ᱦᱚᱸ ᱰᱟᱣᱩᱱ, ᱟᱹᱰᱤ ᱱᱟᱯᱟᱭ, 1 ᱵᱷᱟᱨᱥᱮᱥ 1, 1 ᱵᱷᱟᱨᱥᱮᱥ 1, ᱳ ᱵᱷᱟᱭ, ᱚᱱᱮ ᱧᱮᱞ ᱫᱟᱲᱮᱭᱟᱜ ᱠᱟᱱ ᱜᱮᱭᱟ ᱯᱮ, ᱨᱤᱵᱷᱟᱭᱤᱵᱷ ᱠᱮᱫᱟ ᱠᱚ, 1 ᱵᱷᱟᱨᱥᱮᱥ 1 ᱛᱟᱦᱮᱸ ᱞᱮᱱᱟ, ᱨᱤᱵᱷᱟᱭᱤᱵᱷ ᱠᱮᱫᱟ ᱠᱚ᱾ ᱟᱹᱰᱤ ᱫᱩᱠ ᱠᱟᱛᱷᱟ, ᱞᱟᱥᱴ ᱡᱚᱱ ᱦᱚᱸ ᱥᱮᱴᱮᱨ ᱟᱠᱟᱱᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱱᱚᱝᱠᱟ ᱛᱮᱜᱮ ᱤᱧ ᱟᱹᱪᱩᱨᱚᱜᱼᱟ᱾ ᱮ ᱵᱚᱭᱦᱟ, ᱧᱮᱞ ᱠᱮᱫ ᱜᱮᱭᱟ ᱯᱮ, ᱮᱥᱮᱫ ᱦᱩᱭ ᱠᱮᱫᱼᱟ ᱠᱤᱱ ᱵᱷᱟᱭ, ᱦᱤᱞᱤᱢ ᱵᱮᱴᱮᱞᱟ ᱠᱤᱱ ᱵᱚᱫᱷᱮ᱾ ᱳ ᱵᱷᱟᱭ, ᱪᱮᱫ ᱜᱮᱢ ᱵᱩᱡᱷᱟᱹᱣᱟ ᱵᱷᱟᱭ, ᱤᱧ ᱵᱟᱠᱷᱨᱟ ᱰᱷᱚᱰᱟᱜ ᱠᱤᱱ ᱞᱟ ᱟᱠᱟᱫᱼᱟ ᱱᱩᱠᱤᱱ ᱥᱚᱲᱟ ᱡᱚᱸᱫᱽᱨᱟ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱳ ᱵᱷᱟᱭ, ᱤᱧ ᱵᱟᱠᱷᱨᱟ ᱰᱷᱚᱰᱟᱜ ᱠᱤᱱ ᱞᱟ ᱞᱮᱫᱼᱟ, ᱟᱹᱠᱤᱱ ᱜᱮᱠᱤᱱ ᱧᱩᱨ ᱮᱱᱟ᱾ ᱛᱚ ᱵᱚᱭᱦᱟ ᱠᱚ, ᱚᱱᱟ ᱠᱷᱟᱹᱛᱤᱨ ᱚᱠᱚᱭ ᱵᱟᱠᱷᱨᱟ ᱦᱚᱸ ᱰᱷᱚᱰᱟᱜ ᱟᱞᱚ ᱯᱮ ᱞᱟᱭᱟ, ᱡᱟᱦᱟᱸ ᱯᱷᱚᱲᱚ ᱨᱮ ᱩᱱᱠᱩ ᱡᱟᱦᱟᱱᱟᱜ ᱜᱮᱠᱚ ᱦᱩᱭ ᱫᱟᱲᱮᱭᱟᱜᱼᱟ᱾ ᱛᱚ ᱧᱮᱞ ᱫᱟᱲᱮᱭᱟᱜ ᱠᱟᱱ ᱯᱮ, ᱚᱠᱚᱭ ᱠᱷᱟᱹᱛᱤᱨ ᱡᱩᱫᱤ ᱰᱷᱚᱰᱟᱜ ᱵᱚᱱ ᱞᱟᱹᱭᱟ, ᱚᱱᱟ ᱰᱷᱚᱰᱟᱜ ᱨᱮᱫᱚ ᱟᱵᱚ ᱦᱚᱸᱵᱚᱱ ᱧᱩᱨ ᱫᱟᱲᱮᱭᱟᱜ ᱜᱮᱭᱟ᱾ ᱡᱟᱦᱟᱸ ᱯᱷᱚᱲᱚ ᱨᱮ ᱱᱚᱣᱟ ᱨᱟᱣᱩᱱᱰ ᱨᱮᱱᱟᱜ ᱛᱟᱭᱱᱚᱢ ᱨᱟᱣᱩᱱᱰ ᱨᱮᱯᱮ ᱧᱮᱞ ᱠᱮᱫ ᱜᱮᱭᱟ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ᱾ ᱟᱨᱦᱚᱸ ᱩᱱᱤ ᱦᱤᱨᱳ ᱵᱟᱞᱟ ᱜᱮ ᱤᱧ ᱥᱟᱢᱱᱟ ᱜᱮ ᱫᱤᱱ ᱥᱟᱨᱟ ᱦᱤᱡᱩᱜ ᱠᱟᱱᱟ, ᱱᱩᱭ ᱫᱚ ᱨᱟᱹᱜᱤ ᱠᱟᱱ ᱜᱮᱭᱟ ᱵᱚᱞᱮ᱾ ᱡᱟᱦᱟᱸᱧ ᱯᱚᱨᱚᱜ ᱜᱮ, ᱳ ᱵᱷᱟᱭ, ᱳ ᱵᱷᱟᱭ, ᱳ ᱵᱷᱟᱭ, ᱢᱤᱫᱴᱤᱡ ᱜᱩᱞᱤ ᱦᱚᱸ ᱵᱟᱭ ᱠᱚᱱᱮᱠᱴᱚᱜ ᱠᱟᱱᱟ ᱤᱧᱟᱹᱜ, ᱧᱮᱞ ᱫᱟᱲᱮᱭᱟᱜ ᱠᱟᱱ ᱜᱮᱭᱟ ᱯᱮ᱾ ᱵᱟᱝ ᱫᱚ ᱯᱤᱝ ᱦᱟᱭ ᱵᱟᱝᱟ, ᱯᱤᱝ ᱦᱟᱭ ᱫᱚ ᱵᱟᱝᱟ, ᱠᱚᱱᱮᱠᱴ ᱵᱟᱭ ᱠᱚᱱᱮᱠᱴᱚᱜ ᱠᱟᱱᱟ᱾ ᱠᱚᱵᱷᱚᱨ ᱮ ᱦᱟᱛᱟᱣ ᱟᱠᱟᱫ, ᱳ ᱵᱷᱟᱭ, ᱠᱚᱵᱷᱚᱨ ᱠᱷᱚᱱ ᱩᱰᱩᱠᱚᱜ ᱢᱮ, ᱩᱰᱩᱠᱚᱜ ᱢᱮ, ᱳ ᱵᱷᱟᱭ᱾ ᱫᱤᱱ ᱥᱟᱨᱟ ᱵᱟᱭ ᱜᱚᱡᱚᱜ ᱠᱟᱱᱟ ᱱᱩᱭ ᱫᱚ, ᱪᱮᱫ ᱚᱢᱚᱨ ᱵᱚᱨᱚ ᱧᱟᱢ ᱠᱟᱛᱮ ᱦᱮᱡ ᱟᱠᱟᱱᱟ ᱥᱮ ᱪᱮᱫ? ᱳ ᱵᱷᱟᱭ, ᱚᱢᱚᱨ ᱵᱚᱨᱚ, ᱚᱢᱚᱨ ᱵᱚᱨᱚ ᱴᱷᱮᱱ ᱫᱚ ᱪᱮᱫ ᱦᱚᱸ ᱵᱟᱝ, ᱢᱟᱰᱚ ᱴᱷᱮᱱ ᱫᱚ ᱚᱢᱚᱨ ᱵᱚᱨᱚ ᱦᱚᱸ ᱵᱟᱭ ᱠᱟᱹᱢᱤᱭᱟ᱾ ᱛᱚ ᱫᱮᱠᱷᱟ ᱡᱟᱠ ᱪᱮᱫ ᱪᱤᱠᱟᱹ, ᱡᱚᱱ ᱦᱚᱸ ᱦᱩᱰᱤᱧ ᱤᱫᱤ ᱠᱟᱱᱟ ᱵᱷᱟᱭ, ᱤᱧᱟᱹᱜ ᱛᱟᱭᱱᱚᱢ ᱨᱮ ᱟᱨᱦᱚᱸ ᱩᱱᱤ ᱢᱮᱱᱟᱜ ᱠᱟᱫᱮᱭᱟ᱾ ᱱᱩᱭ ᱫᱚ ᱫᱮᱠᱷᱟ ᱡᱟᱠ ᱪᱮᱫ ᱪᱤᱠᱟᱹ, ᱳ ᱵᱷᱟᱭ, ᱣᱟᱞ ᱧᱮᱞᱮᱫ ᱜᱮᱭᱟ ᱯᱮ ᱵᱚᱭᱦᱟ, ᱚᱠᱟᱨᱮ ᱜᱤᱰᱤᱭᱮᱱᱟ, ᱦᱟᱱᱟ ᱦᱟᱱᱟ ᱡᱚᱱ ᱫᱷᱟᱨᱮ ᱥᱮᱫ ᱨᱮ, ᱤᱧᱟᱹᱜ ᱥᱩᱨ ᱨᱮ ᱵᱟᱝ ᱜᱤᱰᱤ ᱞᱮᱱᱟ᱾ ᱛᱚ ᱫᱩᱠ ᱨᱮᱱᱟᱜ ᱪᱮᱫ ᱦᱚᱸ ᱵᱟᱝ ᱠᱟᱱᱟ᱾ ᱳ ᱵᱷᱟᱭ, ᱚᱰᱤᱭᱟ ᱦᱚᱸ ᱵᱟᱭ ᱜᱚᱡ ᱫᱟᱲᱮᱭᱟᱫᱟ᱾ ᱛᱚ ᱟᱹᱰᱤ ᱫᱩᱠ ᱠᱟᱛᱷᱟ ᱢᱟ ᱫᱩᱠ ᱠᱟᱛᱷᱟ ᱜᱮ᱾ ᱛᱚ ᱪᱷᱟᱲᱚ, ᱚᱱᱟ ᱨᱟᱣᱩᱱᱰ ᱢᱟᱞᱮ ᱦᱟᱨᱟᱣᱮᱱᱟ ᱤᱧ ᱠᱷᱟᱹᱛᱤᱨ ᱛᱮᱜᱮ ᱞᱟᱹᱭ ᱞᱮᱠᱷᱟᱱ᱾ ᱛᱚ 3 ᱵᱷᱟᱨᱥᱮᱥ 1 ᱦᱩᱭᱱᱟ, 3 ᱵᱷᱟᱨᱥᱮᱥ 1 ᱫᱚ ᱵᱟᱝ, ᱛᱤᱱ ᱨᱟᱣᱩᱱᱰ ᱦᱩᱭ ᱟᱠᱟᱱ ᱛᱟᱞᱮᱭᱟ ᱟᱞᱮᱭᱟᱜ, ᱟᱠᱚᱣᱟᱜ ᱮᱠ ᱨᱟᱣᱩᱱᱰ ᱦᱟᱸᱜ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ, ᱠᱚᱵᱷᱚᱨ ᱨᱮ ᱠᱟᱹᱡ ᱦᱟᱛᱟᱣ ᱛᱮ ᱯᱷᱟᱭᱤᱴ ᱵᱚᱱ ᱦᱟᱛᱟᱣᱟ᱾ ᱛᱚ ᱵᱷᱟᱭ, ᱢᱤᱫ ᱫᱷᱟᱣ ᱨᱮ ᱵᱟᱱᱟ ᱦᱚᱲ ᱠᱤᱱ ᱨᱚᱥ ᱟᱠᱟᱫ ᱱᱚᱣᱟ ᱯᱩᱸᱰ ᱜᱞᱩᱣᱟᱞ ᱴᱷᱮᱱ᱾ ᱛᱚ ᱪᱮᱫ ᱪᱤᱠᱟᱹᱜ ᱠᱟᱱᱟ ᱫᱮᱠᱷᱟ ᱡᱟᱠ᱾ ᱳ ᱵᱷᱟᱭ, ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱟᱞᱮ ᱢᱤᱫ ᱦᱚᱲᱮ ᱰᱟᱣᱩᱱ ᱟᱠᱟᱱᱟ, ᱤᱧ ᱤᱝᱞᱤᱥ ᱟᱠᱟᱱᱟ, ᱳ ᱵᱷᱟᱭ ᱥᱟᱵ᱾ ᱛᱚ ᱠᱟᱹᱡ ᱠᱚᱵᱷᱚᱨ ᱦᱟᱛᱟᱣ ᱠᱟᱛᱮ ᱱᱩᱭ ᱵᱚᱱ ᱵᱮᱰ ᱵᱚᱭ ᱵᱚᱱ ᱨᱤᱵᱷᱟᱭᱤᱵᱷ ᱮᱭᱟ᱾ ᱛᱚ ᱨᱤᱵᱷᱟᱭᱤᱵᱷ ᱦᱩᱭ ᱟᱠᱟᱫᱤᱧ, ᱫᱮᱠᱷᱟ ᱡᱟᱠ ᱚᱠᱟ ᱥᱮᱫ ᱨᱮ ᱮᱱᱤᱢᱤ ᱦᱮᱱᱟᱜ ᱠᱚᱣᱟ, ᱵᱟᱹᱧ ᱵᱟᱲᱟᱭ ᱫᱟᱲᱮᱭᱟᱜ ᱠᱟᱱᱟ᱾ ᱛᱚ ᱟᱡ ᱦᱤᱞᱚᱜ ᱠᱟᱱᱟᱭ, ᱛᱚ ᱦᱤᱞ ᱦᱩᱭ ᱟᱠᱟᱱᱟ᱾ ᱛᱚ ᱜᱞᱩᱣᱟᱞ ᱮ ᱚᱪᱚᱜ ᱠᱮᱫᱟ ᱵᱚᱞᱮ, ᱚᱪᱚᱜ ᱠᱟᱛᱮ, ᱳ ᱵᱷᱟᱭ ᱥᱟᱵ, ᱚᱪᱚᱜ ᱦᱩᱭ ᱛᱮᱜᱮ ᱢᱤᱫ ᱦᱚᱲ ᱠᱚ ᱠᱷᱚᱛᱚᱢ ᱦᱩᱭ ᱟᱠᱟᱫᱮᱭᱟ ᱟᱞᱮ ᱨᱮᱱ ᱠᱚᱲᱟ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ ᱱᱩᱭ ᱠᱚᱲᱟ ᱥᱟᱢᱱᱟ ᱨᱮ᱾ ᱳ ᱵᱷᱟᱭ, ᱱᱩᱭ ᱥᱟᱲᱟ ᱦᱟᱹᱬᱩ ᱞᱮᱠᱟᱱᱟᱜ ᱫᱚᱛᱚ ᱦᱚᱨᱚᱜ ᱟᱛᱮ ᱦᱮᱡ ᱟᱠᱟᱱ ᱛᱮᱜᱮ ᱟᱢ ᱫᱚᱱ ᱵᱟᱲᱟᱭᱮᱫᱼᱟ, ᱮᱢᱟ ᱠᱟᱣᱫᱤᱧ ᱩᱱᱤ᱾ ᱛᱚ ᱫᱮᱠᱷᱟ ᱡᱟᱠ ᱱᱩᱭ ᱯᱩᱨᱟᱹ ᱵᱚᱱ ᱠᱞᱤᱭᱟᱨ ᱩᱛᱟᱹᱨᱮ, ᱟᱨ ᱵᱟᱨ ᱦᱚᱲ ᱚᱠᱟ ᱥᱮᱫ ᱨᱮ ᱦᱮᱱᱟᱜ ᱠᱤᱱᱟ ᱵᱟᱹᱧ ᱵᱟᱲᱟᱭᱟ᱾ ᱱᱚᱰᱮ ᱵᱚᱞᱛᱮ ᱠᱚᱵᱷᱟᱨ ᱠᱚ ᱦᱟᱛᱟᱣ ᱮᱫᱟ᱾ ᱫᱮᱠᱷᱟ ᱡᱟᱠ, ᱳ ᱵᱷᱟᱭ, ᱟᱨᱚ ᱦᱤᱨᱳᱭᱤᱠ ᱰᱨᱮᱥ ᱵᱟᱞᱟ, ᱩᱱᱤ ᱫᱚ ᱤᱧ ᱴᱷᱮᱱ ᱠᱷᱚᱱ ᱜᱮ ᱜᱚᱡᱚᱜᱼᱟ᱾ ᱟᱫᱚ, ᱳ ᱵᱷᱟᱭ, ᱚᱠᱚᱭ ᱪᱚᱝ ᱠᱤᱞ ᱮ ᱪᱳᱨᱤ ᱠᱮᱜᱼᱟ, ᱛᱚ ᱪᱮᱫ ᱦᱚᱸ ᱵᱟᱝ, ᱟᱹᱰᱤ ᱫᱩᱠ ᱠᱟᱛᱷᱟ᱾ ᱛᱚ ᱱᱚᱣᱟ ᱪᱟᱨ ᱨᱟᱣᱩᱱᱰ ᱪᱟᱹᱞᱩ ᱟᱠᱟᱱ ᱛᱟᱞᱮᱭᱟ ᱦᱟᱸᱜ, ᱟᱠᱚᱣᱟᱜ ᱮᱠ ᱨᱟᱣᱩᱱᱰ᱾ ᱟᱞᱮ ᱳᱰᱤᱭᱟ ᱢᱤᱫ ᱦᱚᱲᱮ ᱜᱚᱡ ᱟᱠᱟᱫᱮᱭᱟ ᱟᱨ ᱢᱤᱫ ᱦᱚᱲ ᱦᱚᱸᱠᱚ ᱜᱚᱡ ᱛᱚᱨᱟ ᱟᱠᱟᱫ ᱛᱟᱞᱮᱭᱟ᱾ ᱚᱠᱟ ᱥᱮᱫ ᱨᱮ ᱮᱱᱤᱢᱤ ᱦᱮᱱᱟᱜ ᱠᱚᱣᱟ ᱵᱟᱹᱧ ᱧᱮᱞᱟᱢ ᱫᱟᱲᱮ ᱟᱠᱚ ᱠᱟᱱᱟ᱾ ᱛᱚ ᱚᱠᱟ ᱥᱮᱫ ᱨᱮ ᱦᱮᱱᱟᱜ ᱠᱚᱣᱟ ᱫᱮᱠᱷᱟ ᱡᱟᱠ᱾ ᱳ ᱵᱷᱟᱭ, ᱱᱩᱜᱼᱩ ᱱᱩᱰᱮ ᱫᱚ ᱦᱮᱬᱩ ᱞᱮᱠᱟᱱᱤᱡ ᱫᱚ ᱱᱚᱰᱮ ᱦᱮᱱᱟᱜ ᱟᱠᱟᱫᱮᱭᱟ᱾ ᱛᱟᱭᱚᱢ ᱮᱢᱟ ᱠᱟᱣᱫᱤᱧ ᱦᱮᱬᱩ ᱞᱮᱠᱟᱱᱤᱡ ᱫᱚ᱾ ᱛᱚ ᱵᱷᱟᱞᱟ ᱚᱠᱚᱭ ᱵᱟᱱᱫᱟ ᱠᱟᱱᱟᱭ ᱦᱟᱸᱜ, ᱟᱹᱰᱤ ᱱᱟᱯᱟᱭ ᱠᱟᱛᱷᱟ᱾ ᱛᱚ ᱥᱟᱢᱱᱟ ᱨᱮ ᱢᱤᱫ ᱦᱚᱲ ᱦᱮᱱᱟᱜ ᱟᱠᱟᱫᱮᱭᱟ ᱵᱷᱟᱭ, ᱯᱩᱨᱟᱹ ᱨᱮᱰ ᱨᱮ ᱦᱮᱱᱟᱜ ᱟᱠᱟᱫᱮᱭᱟ, ᱡᱷᱟᱹᱱᱴᱤ ᱦᱟᱱᱟ ᱯᱟᱥᱴᱟ ᱨᱮ ᱛᱤᱸᱜᱩ ᱟᱠᱟᱱ ᱛᱮ ᱢᱟᱭᱟ᱾ ᱟᱨ ᱱᱩᱜᱼᱩ ᱱᱚᱰᱮ ᱢᱤᱫᱴᱤᱡ ᱡᱷᱟᱹᱱᱴᱤ ᱥᱩᱨ ᱨᱮ ᱩᱠᱩ ᱞᱮᱱᱟ᱾ ᱳ ᱵᱷᱟᱭ, ᱠᱤᱞ ᱪᱳᱨᱤ ᱵᱷᱟᱭ ᱥᱟᱵ᱾ ᱛᱚ ᱪᱷᱟᱲᱚ, ᱱᱚᱝᱠᱟ ᱢᱟ ᱦᱩᱭᱩᱜ ᱜᱮᱭᱟ, ᱠᱤᱞ ᱪᱳᱨᱤ ᱠᱚᱢᱟ ᱦᱩᱭᱩᱜ ᱜᱮᱭᱟ᱾ ᱛᱚ ᱚᱱᱟ ᱠᱚ ᱛᱚ ᱵᱟᱵᱚᱱ ᱟᱹᱲᱤᱥᱚᱜᱼᱟ᱾ ᱛᱚ ᱫᱮᱠᱷᱟ ᱡᱟᱠ, ᱚᱱᱟ ᱯᱟᱸᱪ ᱨᱟᱣᱩᱱᱰ ᱠᱟᱱᱟ᱾ ᱳ ᱵᱷᱟᱭ, ᱯᱮ ᱦᱚᱲ ᱛᱟᱞᱟ ᱛᱤᱧ ᱵᱚᱞᱚ ᱦᱮᱡ ᱟᱠᱟᱱᱟ ᱵᱷᱟᱭ ᱥᱟᱵ᱾ ᱟᱨ ᱩᱱᱤ ᱛᱚᱨᱟ ᱚᱠᱟ, ᱩᱱᱤ ᱵᱚᱫᱷᱚᱭ ᱨᱩᱜᱤ ᱠᱟᱱᱟ, ᱚᱱᱟᱧ ᱜᱚᱡ ᱟᱠᱟᱫᱮ ᱛᱮ ᱟᱹᱰᱤ ᱨᱩᱣᱟᱹ ᱵᱟᱫ ᱮ ᱴᱩᱴᱤᱧ ᱠᱟᱱᱟ᱾ ᱳ ᱵᱷᱟᱭ, ᱯᱮ ᱦᱚᱲ ᱛᱮᱠᱚ ᱴᱩᱴᱤ ᱠᱤᱫᱤᱧᱟ ᱵᱚᱭᱦᱟ, ᱱᱚᱣᱟ ᱧᱮᱞᱮᱫ ᱜᱮᱭᱟ ᱯᱮ ᱵᱷᱟᱭ ᱥᱟᱵ᱾ ᱦᱤᱨᱳᱭᱤᱠ ᱫᱚ ᱛᱚ ᱤᱧᱟᱹᱜ ᱠᱤᱞ ᱮ ᱠᱚᱱᱯᱷᱟᱨᱢ ᱠᱤᱫᱤᱧᱟ, ᱵᱚᱫᱷᱚᱭ ᱟᱹᱰᱤ ᱡᱳᱨ ᱜᱮ ᱨᱟᱹᱜᱤ ᱞᱮᱱᱟ᱾ ᱛᱚ ᱫᱮᱠᱷᱟ ᱡᱟᱠ, ᱱᱚᱰᱮ ᱦᱮᱱᱟᱜ ᱟᱠᱟᱫᱟ ᱦᱚᱨᱤᱥ ᱵᱷᱟᱭ, AWM ᱥᱟᱞᱟᱜ ᱛᱮ ᱥᱚᱴᱜᱟᱱ ᱦᱟᱸᱜ ᱮ ᱪᱟᱹᱞᱩᱭᱮᱫᱼᱟ᱾ ᱳ ᱵᱷᱟᱭ, ᱱᱩᱭ ᱦᱮᱬᱮ ᱞᱮᱠᱟᱱ ᱫᱚ ᱠᱚ ᱜᱚᱡ ᱟᱠᱟᱫᱟ ᱵᱷᱟᱭ᱾ ᱦᱚᱨᱤᱥ ᱵᱷᱟᱭ ᱟᱨ 7 HP ᱛᱮ ᱵᱟᱧᱪᱟᱣ ᱠᱟᱱᱟ, ᱫᱮᱠᱷᱟ ᱡᱟᱠ ᱪᱮᱫ ᱮ ᱪᱤᱠᱟᱹᱭᱟ᱾ ᱵᱚᱦᱩᱛ ᱵᱟᱲᱤᱭᱟ ᱢᱩᱢᱮᱱᱴ ᱫᱮᱠᱷᱟᱣ ᱛᱮ ᱦᱮᱡ ᱟᱠᱟᱱᱟ᱾ ᱛᱚ ᱟᱹᱰᱤ ᱱᱟᱯᱟᱭ᱾ ᱦᱤᱞ ᱵᱟᱠᱷᱨᱟ ᱦᱚᱸ ᱴᱟᱭᱤᱢ ᱵᱟᱠᱚ ᱮᱢᱟᱭ ᱠᱟᱱᱟ ᱦᱚᱨᱤᱥ ᱵᱷᱟᱭ᱾ ᱣᱟᱞ ᱠᱚ ᱯᱚᱥᱟᱜᱮᱜᱼᱟ, ᱧᱮᱞᱮᱫ ᱜᱮᱭᱟ ᱯᱮ ᱚᱠᱟ ᱞᱮᱠᱟ᱾ ᱵᱷᱟᱭ ᱥᱟᱵ, ᱟᱹᱰᱤ ᱡᱳᱨ ᱠᱚ ᱨᱟᱹᱜᱤ ᱠᱟᱱᱟ, ᱵᱚᱫᱷᱚᱭ ᱣᱟᱞ ᱯᱚᱥᱟᱜ ᱪᱮᱛᱟᱱ ᱯᱚᱥᱟᱜ ᱠᱚ ᱯᱚᱥᱟᱜ ᱠᱚ ᱪᱷᱩᱴᱟᱹᱣ ᱠᱟᱱᱟ᱾ ᱛᱚ ᱱᱚᱰᱮ ᱠᱚᱵᱷᱟᱨ ᱦᱟᱛᱟᱣ ᱛᱮ ᱫᱮᱠᱷᱟ ᱡᱟᱠ ᱪᱮᱫ ᱮ ᱪᱤᱠᱟᱹᱭᱟ᱾ ᱟᱨ ᱢᱤᱫ ᱦᱚᱲ ᱦᱮᱡ ᱟᱠᱟᱱᱟ ᱵᱷᱟᱭ, ᱵᱟᱨ ᱦᱚᱲ ᱛᱮᱜᱮ ᱴᱩᱴᱤ ᱜᱚᱡ ᱠᱮᱫᱟ᱾ ᱟᱹᱰᱤ ᱡᱳᱨ ᱜᱮᱠᱚ ᱨᱟᱹᱜᱤ ᱠᱟᱱᱟ ᱵᱚᱫᱷᱚᱭ᱾ ᱛᱚ ᱪᱷᱟᱲᱚ, ᱱᱚᱣᱟ ᱨᱟᱣᱩᱱᱰ ᱨᱮ ᱢᱤᱫ 5, ᱟᱞᱮᱭᱟᱜ ᱨᱟᱣᱩᱱᱰ ᱦᱟᱸᱜ 5 ᱪᱟᱹᱞᱩ ᱠᱟᱱᱟ ᱟᱨ ᱟᱠᱚᱣᱟᱜ ᱫᱚ 2᱾ ᱫᱮᱠᱷᱟ ᱡᱟᱠ ᱪᱮᱫ ᱪᱤᱠᱟᱹᱜ ᱠᱟᱱᱟ, ᱟᱹᱰᱤ ᱡᱳᱨ ᱠᱚ ᱨᱟᱹᱜᱤ ᱠᱟᱱᱟ ᱵᱚᱫᱷᱚᱭ᱾ ᱵᱷᱟᱭ ᱥᱟᱵ, ᱟᱞᱮ ᱢᱤᱫ ᱦᱚᱲ ᱠᱚ ᱠᱞᱤᱭᱟᱨ ᱦᱩᱭ ᱠᱮᱫᱟ ᱵᱷᱟᱭ ᱥᱟᱵ᱾ ᱦᱟᱱᱟ ᱦᱳᱣᱟᱴᱥᱮᱯ ᱛᱮ ᱢᱮᱥᱮᱡᱽ ᱦᱤᱡᱩᱜ ᱠᱟᱱᱟ ᱵᱚᱭᱦᱟ ᱠᱚ, ᱧᱮᱞᱮᱫᱼᱟ ᱢᱳᱵᱟᱭᱤᱞ ᱞᱮᱜᱚᱜᱼᱟ ᱦᱟᱸᱜ ᱱᱤᱛᱚᱜ᱾ ᱛᱚ ᱠᱟᱹᱡ ᱪᱩᱞᱩᱝ ᱵᱚᱱ ᱛᱤᱸᱜᱩ ᱧᱚᱜᱚᱜᱼᱟ ᱵᱷᱟᱭ, ᱞᱮᱜ ᱞᱮᱜ ᱪᱟᱹᱞᱩᱜ ᱠᱟᱱ ᱛᱤᱧᱟᱹ, ᱟᱹᱰᱤ ᱫᱩᱠ ᱠᱟᱛᱷᱟ᱾ ᱳ ᱵᱷᱟᱭ ᱥᱟᱵ, ᱩᱱᱟᱹᱜ ᱤᱡᱤᱞᱤ ᱦᱮᱰ ᱤᱧ ᱴᱩᱴᱤ ᱫᱟᱲᱮᱭᱟᱭ ᱜᱮᱭᱟ ᱦᱩᱱᱟᱹᱝ, ᱞᱮᱜ ᱠᱷᱟᱹᱛᱤᱨ ᱫᱚ ᱵᱮᱥ ᱴᱷᱤᱠ ᱦᱮᱰ ᱵᱟᱭ ᱞᱟᱜᱟᱣ ᱞᱮᱱᱟ᱾ ᱛᱚ ᱪᱷᱟᱲᱟ ᱪᱮᱫ ᱦᱚᱸ ᱵᱟᱝ ᱠᱟᱱᱟ᱾ ᱱᱚᱜᱼᱚ ᱱᱚᱣᱟ ᱠᱚᱜᱮ ᱜᱮᱢ ᱵᱷᱤᱛᱤᱨ ᱨᱮ ᱱᱚᱣᱟ ᱯᱨᱚᱵᱞᱮᱢ ᱢᱤᱫ ᱫᱷᱟᱣ ᱦᱳᱣᱟᱴᱥᱮᱯ ᱛᱮ ᱠᱚᱞ ᱛᱮ ᱩᱱᱤ, ᱳ ᱵᱷᱟᱭ, ᱢᱮᱠ 7 ᱮ ᱪᱟᱹᱞᱩᱭᱮᱫᱼᱟ ᱵᱷᱟᱭ ᱥᱟᱵ, ᱦᱤᱨᱳᱭᱤᱠ ᱵᱟᱱᱫᱟ ᱢᱮᱠ 7 ᱮ ᱪᱟᱹᱞᱩᱭᱮᱫᱼᱟ, ᱪᱮᱫ ᱮᱢ ᱢᱮᱛᱟᱭᱟ ᱵᱚᱭᱦᱟ ᱠᱚ, ᱧᱮᱞ ᱫᱟᱲᱮᱭᱟᱜ ᱠᱟᱱ ᱜᱮᱭᱟ ᱯᱮ᱾ ᱛᱚ ᱪᱷᱟᱲᱚ, ᱱᱚᱣᱟ ᱢᱤᱫᱴᱤᱡ 5, ᱯᱮ ᱫᱷᱟᱣ, ᱮ ᱵᱷᱟᱭ, ᱪᱮᱫ ᱳᱰᱤᱭᱟ ᱵᱚᱫᱷᱚᱭ ᱜᱞᱳᱣᱟᱞ ᱵᱟᱹᱪᱩᱜ ᱟᱠᱟᱫ ᱛᱟᱭᱟ, ᱛᱚ ᱩᱱᱤ ᱜᱞᱳᱣᱟᱞ ᱤᱧ ᱮᱢᱟ ᱫᱮᱭᱟ, ᱤᱧ ᱣᱟᱜᱚᱨ ᱯᱮᱴᱷᱟᱧ ᱮᱢᱟ᱾ ᱛᱚ ᱤᱱ ᱵᱷᱳᱨ ᱫᱚ ᱟᱵᱚ ᱠᱟᱹᱡ ᱱᱚᱰᱮ ᱯᱷᱟᱭᱤᱴ ᱫᱟᱱᱟᱝ ᱨᱮ ᱛᱤᱸᱜᱩ ᱠᱟᱛᱮ ᱱᱚᱰᱮ ᱦᱟᱸᱜ ᱠᱚᱵᱷᱟᱨ ᱦᱟᱛᱟᱣ ᱠᱟᱛᱮ ᱵᱚᱱ ᱯᱷᱟᱭᱤᱴᱟ᱾ ᱪᱮᱫᱟᱜ ᱥᱮ ᱟᱵᱚᱣᱟᱜ ᱜᱞᱳᱣᱟᱞ ᱵᱟᱹᱪᱩᱜ ᱟᱹᱱᱤᱡ, ᱜᱞᱳᱣᱟᱞ ᱜᱤᱰᱤ ᱠᱟᱛᱮ ᱵᱟᱵᱚᱱ ᱥᱮᱱ ᱫᱟᱲᱮᱭᱟᱜᱼᱟ, ᱵᱟᱵᱚᱱ ᱨᱟᱥ ᱫᱟᱲᱮᱭᱟᱜᱼᱟ᱾ ᱛᱚ ᱪᱮᱫ ᱦᱚᱸ ᱵᱟᱝ ᱠᱟᱱᱟ, ᱱᱚᱰᱮ ᱠᱷᱚᱱ ᱯᱷᱟᱭᱤᱴ ᱵᱚᱱ ᱦᱟᱛᱟᱣᱟ᱾ ᱚᱠᱚᱭ ᱢᱤᱫ ᱦᱚᱲ ᱵᱚᱦᱚᱜ ᱫᱮᱠᱷᱟᱣ ᱠᱮᱫ, ᱳ ᱵᱷᱟᱭ ᱥᱟᱦᱟᱵ, ᱞᱟᱹᱭ ᱞᱟᱹᱭ ᱛᱮ ᱵᱚᱦᱚᱜ ᱮ ᱫᱮᱠᱷᱟᱣ ᱟᱹᱫᱤᱧᱟ ᱟᱨ ᱣᱟᱱ ᱴᱮᱯ ᱦᱚᱸ ᱵᱟᱡᱟᱣ ᱟᱠᱟᱱᱟ᱾ ᱟᱹᱰᱤ ᱨᱟᱹᱥᱠᱟᱹ ᱠᱟᱛᱷᱟ᱾ ᱛᱚ ᱚᱱᱟ ᱠᱷᱟᱹᱛᱤᱨ ᱢᱟ ᱞᱟᱭᱤᱠ ᱢᱟ ᱵᱟᱱᱛᱟ ᱦᱮ᱾ ᱛᱚ ᱪᱮᱫ ᱦᱚᱸ ᱵᱟᱝ ᱠᱟᱱᱟ᱾ ᱛᱚ ᱟᱨ ᱢᱤᱫᱴᱤᱡ ᱵᱚᱭᱦᱟ ᱠᱚᱧ ᱞᱟᱹᱭᱮᱫᱼᱟ, ᱠᱷᱮᱞ ᱢᱟ ᱱᱚᱝᱠᱟ ᱪᱟᱹᱞᱩ ᱠᱚᱜ ᱜᱮᱭᱟ᱾ ᱛᱚ ᱚᱠᱚᱭ ᱵᱚᱭᱦᱟ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱛᱚᱵᱮ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱚ ᱟᱨ ᱵᱚᱭᱦᱟ ᱠᱚ ᱟᱯᱮ ᱨᱮᱱ ᱡᱚᱴᱟᱣ ᱠᱚᱲᱟ ᱠᱚ ᱥᱟᱞᱟᱜ ᱠᱚ ᱥᱮᱭᱟᱨ ᱛᱟᱵᱚᱱ ᱯᱮ᱾ ᱛᱚ ᱵᱷᱟᱭ ᱥᱟᱦᱟᱵ, ᱩᱱᱤ ᱦᱤᱨᱳ ᱵᱟᱞᱟ ᱵᱟᱱᱫᱟ ᱫᱚ ᱦᱤᱡᱩᱜ ᱢᱮᱥᱮ ᱱᱚᱛᱮ ᱩᱰᱩᱠᱚᱜ ᱢᱮ ᱵᱷᱟᱭ᱾ ᱪᱮᱫ ᱰᱮᱢᱮᱡᱽ ᱮ ᱮᱢᱟᱫᱤᱧᱟ? ᱟᱹᱰᱤ ᱦᱟᱨᱰ ᱰᱮᱢᱮᱡᱽ ᱮ ᱮᱢᱟᱫᱤᱧᱟ᱾ ᱤᱧᱟᱹᱜ ᱛᱟᱭᱱᱚᱢ ᱛᱮ ᱟᱨᱦᱚᱸ ᱢᱤᱫ ᱦᱚᱲ ᱦᱤᱡᱩᱜ ᱠᱟᱱᱟ ᱵᱷᱟᱭ ᱥᱟᱦᱟᱵ᱾ ᱳ ᱵᱷᱟᱭ, ᱟᱨ ᱩᱱᱤ ᱜᱮ ᱰᱟᱣᱩᱱ ᱠᱤᱫᱤᱧᱟ ᱦᱤᱨᱳ ᱵᱟᱞᱟ ᱵᱟᱱᱫᱟ᱾ ᱤᱧ ᱜᱮ ᱵᱚᱫᱷᱚᱭ ᱨᱟᱹᱜᱤ ᱜᱚᱫ ᱤᱧᱟ᱾ ᱛᱚ ᱪᱮᱫ ᱦᱚᱸ ᱵᱟᱝ ᱠᱟᱱᱟ, ᱨᱟᱹᱜᱤ ᱢᱟ ᱦᱩᱭᱩᱜ ᱜᱮᱭᱟ, ᱪᱮᱫᱟᱜ ᱥᱮ ᱢᱚᱬᱮ ᱜᱚᱴᱟᱝ ᱨᱟᱣᱩᱱᱰ ᱞᱟᱜᱟᱛᱟᱨ ᱞᱮ ᱦᱟᱨᱟᱣ ᱦᱩᱭ ᱟᱠᱟᱫ ᱠᱚᱣᱟ᱾ ᱫᱮᱠᱷᱟ ᱡᱟᱠ, ᱤᱧ ᱜᱚᱡ ᱦᱩᱭ ᱟᱠᱟᱱᱟ ᱱᱤᱛᱚᱜ ᱢᱟ᱾ ᱛᱚ ᱦᱮᱱᱟᱜ ᱟᱠᱟᱫᱮᱭᱟ ᱵᱮᱰ ᱵᱚᱭ, ᱪᱮᱫ ᱮ ᱪᱤᱠᱟᱹᱭᱮᱫᱟ ᱫᱮᱠᱷᱟ ᱡᱟᱠ᱾ ᱡᱚᱱ ᱫᱷᱟᱨᱮ ᱨᱮ ᱦᱮᱱᱟᱜ ᱟᱠᱟᱫᱮᱭᱟ ᱵᱷᱟᱭ ᱥᱟᱦᱟᱵ᱾ ᱦᱟᱱᱟ ᱯᱟᱥᱴᱟ ᱦᱚᱸ ᱮᱱᱤᱢᱤ, ᱱᱚᱣᱟ ᱯᱟᱥᱴᱟ ᱦᱚᱸ ᱮᱱᱤᱢᱤ, ᱪᱮᱫ ᱮ ᱪᱤᱠᱟᱹᱭᱟ ᱱᱤᱛᱚᱜ? ᱳ ᱵᱷᱟᱭ, ᱞᱟᱹᱭ ᱞᱟᱹᱭ ᱛᱮ ᱡᱚᱱ ᱨᱮ ᱰᱟᱣᱩᱱ ᱟᱠᱟᱫᱮᱭᱟ᱾ ᱱᱚᱰᱮ ᱦᱚᱨᱤᱥ ᱢᱤᱫ ᱦᱚᱲ ᱰᱟᱣᱩᱱ ᱟᱠᱟᱫᱮᱭᱟ᱾ ᱳ ᱵᱷᱟᱭ, ᱳᱯᱤ ᱦᱮᱰᱥᱚᱴ ᱮ ᱴᱩᱴᱤ ᱞᱮᱫᱮ, ᱵᱟᱠᱷᱟᱱ ᱵᱟᱭ ᱰᱟᱣᱩᱱ ᱞᱮᱱᱟ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱟᱹᱰᱤ ᱠᱷᱚᱛᱚᱨᱱᱟᱠ ᱰᱮᱢᱮᱡᱽ ᱩᱱᱤ ᱦᱤᱨᱳ ᱵᱟᱞᱟ ᱵᱟᱱᱫᱟᱭ ᱮᱢᱚᱜ ᱠᱟᱱᱟ᱾ ᱛᱚ ᱱᱚᱰᱮ ᱦᱤᱞ ᱟᱛᱮ ᱫᱮᱠᱷᱟ ᱡᱟᱠ ᱪᱮᱫ ᱪᱤᱠᱟᱹᱜ ᱠᱟᱱᱟ᱾ ᱳ ᱵᱷᱟᱭ, ᱢᱤᱫ ᱦᱚᱲᱮ ᱰᱟᱣᱩᱱ ᱦᱩᱭ ᱟᱠᱟᱫᱮᱭᱟ ᱟᱹᱰᱤ ᱱᱟᱯᱟᱭ ᱦᱮᱰᱥᱚᱴ ᱛᱮᱜᱮ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱳ ᱵᱷᱟᱭ, ᱦᱤᱞ ᱦᱤᱞ ᱛᱮ ᱚᱱᱟ ᱢᱮᱪ ᱫᱚ ᱫᱟᱲᱮ ᱦᱚᱪᱚ ᱟᱠᱟᱫ ᱞᱮᱭᱟ, ᱟᱹᱰᱤ ᱱᱟᱯᱟᱭ ᱠᱟᱛᱷᱟ᱾ ᱦᱤᱞᱤᱝ ᱵᱮᱴᱮᱞ ᱟᱛᱮ ᱱᱟᱦᱟᱜ᱾ ᱛᱚ ᱪᱷᱚ ᱨᱟᱣᱩᱱᱰ ᱦᱩᱭ ᱟᱠᱟᱱ ᱛᱟᱞᱮ ᱟᱨ ᱟᱠᱚᱣᱟᱜ ᱯᱮᱭᱟ ᱨᱟᱣᱩᱱᱰ᱾ ᱛᱚ ᱵᱚᱭᱦᱟ, ᱪᱮᱫ ᱯᱮ ᱞᱟᱹᱭᱟ, ᱫᱟᱲᱮᱜ ᱜᱮᱭᱟᱵᱚᱱ ᱛᱚ ᱱᱚᱣᱟ ᱢᱮᱪ? ᱛᱚ ᱡᱩᱫᱤ ᱦᱟᱸᱜ ᱵᱚᱱ ᱫᱟᱲᱮᱜ ᱠᱟᱱ ᱜᱮᱭᱟ, ᱢᱚᱭᱩᱨᱵᱷᱚᱸᱡᱽ ᱨᱮᱱᱟᱜ ᱧᱩᱛᱩᱢ ᱵᱚᱱ ᱫᱚᱦᱚᱭᱟ᱾ ᱛᱚ ᱚᱱᱟ ᱠᱷᱟᱹᱛᱤᱨ ᱫᱚ ᱱᱤᱦᱟᱹᱛ ᱞᱟᱭᱤᱠ ᱛᱟᱵᱚᱱ ᱯᱮ᱾ ᱛᱚ ᱵᱷᱟᱭ, ᱤᱧᱟᱹᱜ ᱛᱟᱭᱱᱚᱢ ᱛᱮ ᱞᱟᱹᱭ ᱞᱟᱹᱭ ᱛᱮ ᱤᱧᱟᱹᱜ ᱛᱟᱭᱱᱚᱢ ᱛᱮ ᱥᱮᱴᱮᱨ ᱦᱩᱭ ᱟᱠᱟᱱᱟ᱾ ᱱᱩᱭ ᱵᱷᱮᱱᱚᱢ ᱵᱟᱞᱟ ᱫᱚ ᱛᱚ ᱚᱠᱟ ᱯᱷᱨᱤ ᱛᱮ ᱦᱟᱸᱜ ᱧᱟᱢ ᱟᱠᱟᱱᱟ, ᱯᱷᱨᱤ ᱵᱟᱞᱟ ᱫᱚ ᱛᱚ ᱦᱮᱡ ᱟᱠᱟᱱ ᱛᱮ ᱤᱧᱮ ᱴᱩᱴᱤᱧ ᱠᱟᱱ ᱛᱟᱦᱮᱸᱫ ᱛᱟᱭᱱᱚᱢ ᱥᱮᱱ ᱠᱷᱚᱱ, ᱧᱮᱞ ᱫᱟᱲᱮᱭᱟᱜ ᱠᱟᱱ ᱜᱮᱭᱟ᱾ ᱛᱚ ᱵᱷᱟᱭ, ᱰᱟᱭᱨᱮᱠᱴ ᱮ ᱨᱚᱥᱮᱜᱼᱟ ᱵᱷᱟᱭ, ᱠᱟᱯᱷᱤ ᱰᱮᱢᱮᱡᱽ ᱮᱢᱟ ᱠᱟᱫᱤᱧᱟ ᱟᱨ ᱵᱷᱮᱥᱴ ᱦᱚᱸ ᱞᱮᱵᱮᱞ 2 ᱜᱮ ᱛᱤᱧᱟ, ᱚᱱᱟ ᱠᱷᱟᱹᱛᱤᱨ ᱰᱮᱢᱮᱡᱽ ᱡᱟᱹᱥᱛᱤ ᱮᱢᱮᱜᱼᱟ᱾ ᱳ ᱵᱷᱟᱭ, ᱧᱮᱞᱟ ᱢᱩভᱢᱮᱱᱴ ᱢᱟᱱᱮ ᱛᱤᱸᱜᱩ ᱟᱛᱮ ᱨᱮ ᱛᱟᱦᱮᱸᱱ ᱛᱮ ᱩᱱᱤ ᱰᱟᱣᱩᱱ ᱠᱮᱫᱤᱧᱟ᱾ ᱛᱚ ᱪᱮᱫ ᱦᱚᱸ ᱵᱟᱝ ᱠᱟᱱᱟ, ᱤᱧᱮ ᱰᱟᱣᱩᱱ ᱟᱠᱟᱫᱤᱧᱟ᱾ ᱱᱤᱛ ᱫᱷᱟᱹᱵᱤᱡ ᱛᱮᱦᱚᱸ ᱟᱞᱮ ᱨᱮᱱ ᱠᱚ ᱵᱟᱧᱪᱟᱣ ᱟᱠᱟᱱ ᱜᱮᱭᱟ ᱵᱟᱱᱟ ᱦᱚᱲ᱾ ᱛᱚ ᱦᱚᱨᱤᱥ ᱵᱷᱟᱭ ᱫᱮᱠᱷᱟ ᱡᱟᱠ ᱱᱤᱛᱚᱜ ᱫᱚ AWM versus ᱟᱨ MP40 ᱟᱹᱜᱩ ᱟᱠᱟᱫᱼᱟ, ᱮᱱᱟᱝ ᱢᱟ ᱥᱚᱴᱜᱟᱱ ᱛᱟᱦᱮᱸ ᱞᱮᱱ ᱛᱟᱭᱟ᱾ ᱳ ᱵᱷᱟᱭ, ᱦᱮᱰ ᱮ ᱮᱢᱟ ᱠᱟᱫᱮᱭᱟ 75 ᱨᱮᱱᱟᱜ᱾ ᱛᱚ ᱵᱚᱦᱩᱛ ᱵᱟᱲᱤᱭᱟ ᱰᱟᱣᱩᱱ ᱟᱠᱟᱫᱮᱭᱟ, ᱡᱚᱱ ᱫᱷᱟᱨᱮ ᱛᱮ ᱩᱰᱩᱠ ᱵᱟᱠᱷᱨᱟ ᱪᱮᱥᱴᱟᱭᱮᱫᱼᱟ᱾ ᱥᱟᱢᱱᱟ ᱨᱮ ᱢᱤᱫ ᱦᱚᱲ ᱯᱷᱟᱭᱟᱨ ᱪᱮᱛᱟᱱ ᱯᱷᱟᱭᱟᱨ ᱮ ᱪᱟᱹᱞᱩ ᱟᱠᱟᱫᱼᱟ᱾ ᱩᱱᱤ ᱦᱚᱸ ᱢᱮᱠ 7 ᱵᱟᱞᱟ ᱠᱟᱱᱟᱭ, ᱟᱹᱰᱤ ᱠᱷᱚᱛᱚᱨᱱᱟᱠ᱾ ᱢᱮᱠ 7 ᱢᱟ ᱵᱟᱲᱟᱭ ᱠᱟᱱ, ᱢᱤᱫᱴᱤᱡ ᱜᱩᱲᱤᱢ ᱴᱩᱴᱤ ᱠᱷᱟᱱ ᱫᱚ ᱯᱩᱱᱭᱟᱹ ᱜᱩᱲᱤ ᱴᱩᱴᱤ ᱢᱮ᱾ ᱞᱟᱹᱭ ᱞᱟᱹᱭ ᱛᱮᱜᱮ ᱢᱮᱠ 7 ᱛᱮ ᱜᱚᱡ ᱟᱠᱟᱫᱮ᱾ ᱵᱷᱟᱭ ᱥᱟᱦᱟᱵ, ᱞᱚᱞ᱾ ᱢᱟᱱᱮ ᱢᱚᱭᱩᱨᱵᱷᱚᱸᱡᱽ ᱨᱮᱱ ᱠᱚᱲᱟ ᱠᱚ ᱞᱚᱞ ᱠᱚ ᱫᱮᱠᱷᱟᱣᱮᱫ ᱠᱚᱣᱟ ᱵᱷᱟᱭ ᱥᱟᱵ᱾ ᱞᱚᱞ ᱮᱢ ᱫᱮᱠᱷᱟᱣ ᱢᱟᱱᱮ ᱱᱚᱜᱼᱚ ᱱᱚᱝᱠᱟ ᱮᱢ ᱫᱮᱠᱷᱟᱣᱟ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ᱾ ᱛᱚ ᱵᱚᱭᱦᱟ ᱠᱚᱯᱮ ᱧᱮᱞᱮᱫ ᱜᱮᱭᱟ, ᱜᱮᱢ ᱦᱟᱨᱟᱜ ᱵᱟᱠᱷᱨᱟ ᱠᱚ ᱪᱟᱞᱟᱜ ᱠᱟᱱ ᱨᱮᱦᱚᱸ ᱞᱚᱞ ᱠᱚ ᱫᱮᱠᱷᱟᱣᱮᱫᱼᱟ᱾ ᱛᱚ ᱚᱠᱚᱭ ᱞᱚᱞᱮ ᱫᱮᱠᱷᱟᱣ ᱠᱟᱜ ᱩᱱᱤ ᱞᱟᱜᱟ ᱞᱟᱜᱟ ᱛᱤᱧ ᱴᱩᱴᱤᱭᱟ ᱵᱷᱟᱭ ᱥᱟᱵ᱾ ᱚᱠᱚᱭ ᱫᱮᱠᱷᱟᱣ ᱞᱟᱜ ᱩᱱᱤ ᱜᱮ ᱦᱮᱰ ᱵᱟᱡᱟᱣ ᱠᱟᱱᱟ᱾ ᱛᱚ ᱟᱨ ᱢᱤᱫ ᱦᱚᱲ ᱜᱮ ᱦᱮᱱᱟᱭᱟ᱾ ᱛᱚ ᱵᱩᱭᱟ ᱢᱟ ᱜᱮᱢ ᱦᱩᱭ ᱟᱠᱟᱱ ᱜᱮᱭᱟ᱾ ᱛᱚ ᱟᱹᱰᱤ ᱱᱟᱯᱟᱭ ᱠᱟᱛᱷᱟ᱾ ᱛᱚ ᱱᱤᱛᱚᱜ ᱟᱵᱚ ᱢᱚᱭᱩᱨᱵᱷᱚᱸᱡᱽ ᱨᱮᱱᱟᱜ ᱧᱩᱛᱩᱢ ᱵᱚᱱ ᱫᱚᱦᱚ ᱠᱟᱜᱼᱟ, ᱪᱮᱫᱟᱜ ᱥᱮ ᱵᱟᱞᱮᱥᱚᱨ ᱴᱤᱢ ᱵᱚᱱ ᱦᱟᱨᱟ ᱟᱠᱟᱫ ᱠᱚᱣᱟ᱾ ᱛᱚᱵᱮ ᱵᱚᱭᱦᱟ ᱠᱚ, ᱞᱟᱹᱭ ᱞᱟᱹᱭ ᱛᱮ ᱵᱟᱞᱮᱥᱚᱨ ᱴᱤᱢ ᱢᱟᱵᱚᱱ ᱦᱟᱨᱟ ᱟᱠᱟᱫ ᱠᱚᱣᱟ᱾ ᱛᱚ ᱤᱧ ᱟᱯᱮ ᱯᱟᱦᱴᱟ ᱠᱷᱚᱱ ᱱᱮᱦᱚᱨ, ᱡᱩᱫᱤ ᱚᱠᱚᱭ ᱵᱚᱭᱦᱟ ᱠᱚ ᱪᱮᱱᱮᱞ ᱨᱮᱯᱮ ᱱᱟᱣᱟ ᱜᱮᱭᱟ, ᱛᱚ ᱵᱷᱤᱰᱤᱭᱳ ᱛᱚ ᱞᱟᱭᱤᱠ ᱛᱟᱵᱚᱱ ᱯᱮ ᱟᱨ ᱪᱮᱱᱮᱞ ᱫᱚ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱛᱮᱦᱮᱧ ᱵᱟᱠᱷᱨᱟ ᱫᱚ ᱱᱤᱱᱟᱹᱝ ᱜᱮ᱾